ᱡᱚᱛᱚ ᱠᱚ ᱡᱚᱦᱟᱨ᱾ ᱛᱤᱦᱤᱧ ᱟᱨᱦᱚᱸ ᱱᱚᱰᱮ ᱡᱟᱦᱟᱸ ᱫᱚᱠᱠᱷᱤᱱ ᱠᱟᱨᱤᱜᱟᱸᱣ ᱨᱮ ᱡᱟᱦᱟᱸ ᱯᱷᱮᱢᱤᱞᱤ ᱠᱚ ᱡᱮᱨᱮᱫ ᱟᱠᱟᱫᱼᱟ, ᱟᱛᱟᱨ ᱟᱠᱟᱫᱼᱟ, ᱚᱱᱟ ᱡᱟᱭᱜᱟ ᱨᱮ ᱥᱮᱴᱮᱨ ᱦᱩᱭ ᱟᱠᱟᱱᱟ᱾ ᱟᱨ ᱛᱤᱦᱤᱧ ᱱᱚᱣᱟ ᱞᱟᱹᱜᱤᱫ ᱛᱮᱜᱮ ᱟᱨᱦᱚᱸ ᱱᱚᱣᱟ ᱠᱟᱛᱷᱟᱧ ᱨᱚᱲᱮᱫᱼᱟ ᱥᱮ ᱱᱚᱰᱮᱧ ᱥᱮᱴᱮᱨ ᱟᱠᱟᱱᱟ ᱡᱮ ᱟᱵᱚ ᱛᱤᱦᱤᱧ ᱱᱚᱣᱟ ᱫᱚ ᱥᱳᱥᱟᱞ ᱢᱤᱰᱤᱭᱟ ᱡᱟᱢᱟᱱᱟ ᱠᱟᱱᱟ, ᱰᱤᱡᱤᱴᱟᱞ ᱡᱩᱜᱽ ᱠᱟᱱᱟ᱾ ᱛᱚ ᱠᱷᱟᱹᱞᱤ ᱞᱟᱛᱟᱨ ᱜᱨᱟᱣᱩᱱᱰ ᱨᱮᱫᱚ ᱵᱟᱝ, ᱥᱮ ᱠᱷᱟᱹᱞᱤ ᱯᱨᱚᱥᱟᱥᱚᱱ ᱴᱷᱮᱱ ᱦᱚᱸ ᱵᱟᱝ, ᱠᱷᱟᱹᱞᱤ ᱯᱟᱣᱟᱨ ᱤᱫᱤ ᱠᱟᱛᱮ ᱦᱚᱸ ᱵᱟᱝ, ᱟᱵᱚ ᱰᱤᱡᱤᱴᱟᱞᱤ ᱦᱚᱸ ᱯᱨᱚᱴᱮᱥᱴ ᱨᱮᱱᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧ ᱟᱵᱚ ᱵᱚᱱ ᱵᱟᱲᱟᱭᱟ, ᱛᱮᱦᱮᱧ ᱟᱵᱚ ᱥᱳᱥᱟᱞ ᱢᱤᱰᱤᱭᱟ ᱨᱮ ᱟᱵᱚ ᱥᱟᱱᱛᱟᱲ ᱟᱹᱫᱤᱵᱟᱹᱥᱤ ᱠᱚ ᱥᱮ ᱡᱚᱛᱚ ᱟᱹᱫᱤᱵᱟᱹᱥᱤ ᱠᱚ ᱢᱤᱞᱟᱹᱣ ᱠᱟᱛᱮ ᱨᱮᱦᱚᱸ ᱟᱵᱚ ᱟᱹᱰᱤᱜᱟᱱ ᱮᱠᱴᱤᱵᱷ ᱤᱭᱩᱡᱟᱨᱥ ᱢᱮᱱᱟᱜ ᱵᱚᱱᱟ ᱥᱳᱥᱟᱞ ᱢᱤᱰᱤᱭᱟ ᱨᱮ, ᱯᱷᱮᱥᱵᱩᱠ ᱦᱩᱭᱮᱱ, ᱤᱱᱥᱴᱟᱜᱨᱟᱢ ᱦᱩᱭᱮᱱ, ᱴᱩᱭᱴᱟᱨ ᱦᱩᱭᱮᱱ᱾ ᱛᱚ ᱡᱚᱛᱚ ᱦᱚᱲ ᱴᱷᱮᱱ ᱱᱮᱦᱚᱨᱤᱧ ᱫᱚᱦᱚᱭᱟ, ᱢᱤᱫᱴᱮᱱ ᱯᱳᱥᱴ ᱦᱟᱸᱜ ᱥᱮᱨᱚᱜᱼᱟ ᱡᱚᱛᱚ ᱦᱚᱲ ᱴᱷᱮᱱ, ᱟᱨ ᱚᱱᱟ ᱯᱳᱥᱴ ᱫᱚ ᱤᱧᱟᱹᱜ ᱯᱷᱮᱥᱵᱩᱠ ᱮᱠᱟᱣᱩᱱᱴ ᱨᱮ ᱥᱮ ᱢᱤᱰᱤᱭᱟ ᱦᱚᱛᱮ ᱛᱮ ᱜᱚᱴᱟ ᱡᱟᱭᱜᱟ ᱨᱮ ᱦᱟᱸᱜ ᱮᱵᱮᱞᱮᱵᱚᱞᱚᱜᱼᱟ᱾ ᱟᱨ ᱚᱱᱟ ᱯᱳᱥᱴ ᱫᱚ ᱟᱵᱚ ᱜᱟᱯᱟ 28 ᱛᱟᱹᱨᱤᱠᱷ ᱥᱮᱛᱟᱜ ᱵᱮᱞᱟ, 28 ᱛᱟᱹᱨᱤᱠᱷ ᱥᱮᱛᱟᱜ ᱵᱮᱞᱟ 8 ᱠᱷᱚᱱ 9 ᱵᱟᱡᱮ ᱫᱷᱟᱹᱨᱤᱡ ᱛᱮ ᱚᱱᱟ ᱯᱳᱥᱴ ᱫᱚ ᱡᱚᱛᱚ ᱦᱚᱲ ᱢᱤᱫ ᱫᱷᱟᱣ ᱛᱮᱵᱚᱱ ᱯᱳᱥᱴᱟ᱾ ᱟᱨ ᱚᱱᱟᱨᱮ ᱟᱵᱚ ᱨᱟᱥᱴᱨᱚᱯᱚᱛᱤ ᱵᱚᱱ ᱢᱮᱱᱥᱚᱱᱮᱭᱟ, ᱯᱨᱚᱫᱷᱟᱱ ᱢᱚᱱᱛᱨᱤ ᱵᱚᱱ ᱢᱮᱱᱥᱚᱱᱮᱭᱟ, ᱦᱳᱢ ᱢᱤᱱᱤᱥᱴᱟᱨ ᱵᱚᱱ ᱢᱮᱱᱥᱚᱱᱮᱭᱟ, ᱤᱱᱟᱹ ᱠᱟᱛᱮ ᱦᱤᱢᱚᱱᱛᱚ ᱵᱤᱥᱣᱚ ᱥᱚᱨᱢᱟ ᱡᱟᱦᱟᱸ ᱪᱤᱯ ᱢᱤᱱᱤᱥᱴᱟᱨ ᱟᱥᱟᱢ, ᱩᱱᱤ ᱵᱚᱱ ᱢᱮᱱᱥᱚᱱᱮᱭᱟ, CMO office Assam, ᱩᱱᱤ ᱵᱚᱱ ᱢᱮᱱᱥᱚᱱᱮᱭᱟ᱾ ᱤᱱᱟᱹ ᱛᱟᱭᱚᱢ ᱦᱮᱥᱴᱮᱜᱽ ᱵᱚᱱ ᱚᱞᱟ ᱡᱟᱥᱴᱤᱥ ᱯᱷᱚᱨ ᱥᱟᱱᱛᱟᱞ᱾ ᱟᱵᱚ ᱱᱚᱣᱟ ᱡᱚᱛᱚ ᱦᱚᱲ ᱢᱤᱫ ᱫᱷᱟᱣ ᱛᱮ, ᱠᱷᱟᱹᱞᱤ ᱟᱥᱟᱢ ᱫᱚ ᱵᱟᱝ, ᱳᱭᱮᱥᱴ ᱵᱮᱝᱜᱚᱞ, ᱡᱷᱟᱲᱠᱷᱚᱸᱰ, ᱩᱲᱤᱥᱥᱟ, ᱡᱟᱦᱟᱸᱭ ᱜᱮ ᱡᱟᱦᱟᱸ ᱡᱟᱭᱜᱟ ᱨᱮ ᱢᱮᱱᱟᱜ ᱵᱚᱱᱟ, ᱟᱵᱚ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱵᱚᱱᱟ, ᱟᱵᱚ ᱡᱮᱢᱚᱱ ᱡᱚᱛᱚ ᱦᱚᱲ ᱜᱟᱯᱟ ᱡᱚᱛᱚ ᱦᱚᱲ ᱵᱚᱱ ᱫᱤᱥᱟᱹ ᱫᱚᱦᱚᱭᱟ, 28 ᱛᱟᱹᱨᱤᱠᱷ ᱥᱮᱛᱟᱜ ᱵᱮᱞᱟ 8 ᱠᱷᱚᱱ 9 ᱵᱟᱡᱮ ᱡᱚᱛᱚ ᱦᱚᱲ ᱵᱚᱱ ᱯᱳᱥᱴᱟ᱾ ᱟᱨ ᱱᱚᱣᱟ ᱱᱩᱠᱩ ᱠᱚ ᱢᱮᱱᱥᱚᱱ ᱠᱟᱛᱮ ᱟᱵᱚ ᱦᱮᱥᱴᱮᱜᱽ ᱡᱟᱥᱴᱤᱥ ᱯᱷᱚᱨ ᱥᱟᱱᱛᱟᱞ, ᱱᱚᱣᱟ ᱴᱮᱜᱽ ᱞᱟᱜᱟᱣ ᱠᱟᱛᱮ ᱡᱚᱛᱚ ᱦᱚᱲ ᱯᱷᱮᱥᱵᱩᱠ, ᱤᱱᱥᱴᱟᱜᱨᱟᱢ ᱟᱨ ᱴᱩᱭᱴᱟᱨ ᱨᱮᱵᱚᱱ ᱴᱩᱭᱤᱴ ᱢᱟ ᱡᱚᱛᱚ ᱦᱚᱲ᱾ ᱱᱚᱣᱟ ᱡᱚᱛᱚ ᱦᱚᱲ ᱴᱷᱮᱱ ᱱᱮᱦᱚᱨᱚᱜᱼᱟ, ᱡᱟᱦᱟᱸ ᱛᱤᱱᱟᱹᱜ ᱜᱮ ᱤᱭᱩᱴᱩᱵᱽ ᱪᱮᱱᱮᱞ ᱢᱮᱱᱟᱜ ᱠᱚᱣᱟ, ᱡᱟᱦᱟᱸ ᱛᱤᱱᱟᱹᱜ ᱜᱮ ᱤᱱᱯᱷᱞᱩᱭᱮᱱᱥᱟᱨ ᱢᱮᱱᱟᱜ ᱠᱚᱣᱟ ᱥᱳᱥᱟᱞ ᱢᱤᱰᱤᱭᱟ ᱨᱮ, ᱡᱟᱦᱟᱸ ᱛᱤᱱᱟᱹᱜ ᱜᱮ ᱱᱤᱭᱩᱡᱽ ᱪᱮᱱᱮᱞ ᱠᱚ ᱢᱮᱱᱟᱜᱼᱟ, ᱡᱚᱛᱚ ᱠᱷᱚᱱ ᱵᱟᱹᱲᱛᱤ ᱠᱷᱚᱱ ᱵᱟᱹᱲᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱡᱚᱛᱚ ᱦᱚᱲ ᱴᱷᱮᱱ, ᱜᱷᱟᱨᱚᱸᱡᱽ ᱜᱷᱟᱨᱚᱸᱡᱽ, ᱚᱲᱟᱜ ᱚᱲᱟᱜ, ᱦᱚᱲ ᱦᱚᱲ ᱴᱷᱮᱱ ᱡᱮᱢᱚᱱ ᱱᱚᱣᱟ ᱠᱟᱛᱷᱟ ᱥᱮᱴᱮᱨᱚᱜ ᱟᱨ ᱱᱚᱣᱟ ᱠᱟᱛᱷᱟ ᱯᱮ ᱵᱟᱲᱟᱭ ᱦᱚᱪᱚ ᱠᱚᱣᱟ᱾ ᱡᱚᱛᱚ ᱦᱚᱲ ᱱᱚᱣᱟ ᱯᱳᱥᱴ ᱦᱩᱭᱩᱜᱼᱟ, ᱪᱮᱫᱟᱜ ᱡᱮ ᱟᱵᱚ ᱡᱩᱫᱤ ᱥᱮᱢ ᱴᱟᱭᱤᱢ ᱨᱮ ᱜᱚᱴᱟ ᱡᱟᱭᱜᱟ ᱱᱚᱝᱠᱟ ᱵᱚᱱ ᱯᱳᱥᱴᱟ, ᱡᱩᱫᱤ ᱡᱟᱹᱥᱛᱤ ᱵᱟᱝ 20-25 ᱦᱟᱡᱟᱨ ᱦᱚᱸ ᱡᱩᱫᱤ ᱯᱳᱥᱴ ᱦᱤᱡᱩᱜᱼᱟ, ᱛᱚᱵᱮ ᱟᱵᱚᱣᱟᱜ ᱯᱳᱥᱴ ᱪᱤᱠᱟᱹᱜᱼᱟ? ᱴᱨᱮᱱᱰᱚᱜᱼᱟ᱾ ᱟᱨ ᱴᱨᱮᱱᱰ ᱞᱮᱱᱠᱷᱟᱱ ᱛᱚᱵᱮ ᱤᱱᱴᱟᱨᱱᱮᱥᱱᱮᱞ ᱱᱤᱭᱩᱡᱽ ᱵᱮᱱᱟᱜᱼᱟ, ᱤᱱᱴᱟᱨᱱᱮᱥᱱᱮᱞ ᱢᱤᱰᱤᱭᱟ ᱠᱚ ᱠᱚᱵᱷᱟᱨᱟ᱾ ᱤᱱᱴᱟᱨᱱᱮᱥᱱᱮᱞ ᱢᱤᱰᱤᱭᱟ ᱠᱚ ᱠᱚᱵᱷᱟᱨ ᱞᱮᱠᱷᱟᱱ ᱟᱵᱚ ᱪᱮᱫ ᱦᱩᱭᱩᱜᱼᱟ? ᱦᱤᱭᱩᱢᱮᱱ ᱨᱟᱭᱤᱴᱥ ᱣᱟᱞᱟ ᱦᱚᱸ ᱥᱟᱯᱳᱨᱴ ᱦᱚᱸᱵᱚᱱ ᱧᱟᱢᱟ᱾ ᱟᱨ ᱡᱚᱠᱷᱚᱱ ᱦᱤᱭᱩᱢᱮᱱ ᱨᱟᱭᱤᱴᱥ ᱣᱟᱞᱟ ᱱᱚᱣᱟ ᱤᱫᱤ ᱠᱟᱛᱮ ᱵᱟᱨᱦᱮ ᱡᱟᱭᱜᱟ ᱨᱮᱦᱚᱸ ᱠᱚ ᱪᱟᱨᱪᱟᱭᱟ, ᱮᱸᱰᱮᱠᱷᱟᱱ ᱱᱚᱰᱮᱱ ᱠᱚ ᱯᱨᱚᱥᱟᱥᱚᱱ ᱢᱮᱱᱟᱜ ᱠᱚᱣᱟ, ᱟᱠᱚ ᱱᱚᱰᱮᱱ ᱠᱚ ᱦᱚᱲ ᱪᱟᱞᱟᱣ ᱠᱟᱛᱮ ᱯᱨᱚᱥᱟᱥᱚᱱ ᱠᱟᱹᱢᱤ ᱞᱟᱹᱜᱤᱫ ᱱᱮᱦᱚᱨᱚᱜ ᱨᱮᱱᱟᱜ ᱡᱟᱹᱨᱩᱲ ᱵᱟᱹᱱᱩᱜᱼᱟ᱾ ᱟᱠᱚ ᱯᱨᱮᱥᱟᱨ ᱠᱚ ᱧᱟᱢᱟ ᱟᱵᱚ ᱞᱟᱹᱜᱤᱫ, ᱱᱚᱰᱮᱱ ᱠᱚ ᱦᱚᱲ ᱡᱟᱦᱟᱸ ᱛᱤᱱᱟᱹᱜ ᱠᱚ ᱮᱯᱷᱮᱠᱴ ᱟᱠᱟᱱᱟ ᱩᱱᱠᱩ ᱞᱟᱹᱜᱤᱫ ᱠᱟᱹᱢᱤ ᱞᱟᱹᱜᱤᱫ ᱛᱮ᱾ ᱛᱚ ᱱᱚᱣᱟ ᱜᱮ ᱱᱮᱦᱚᱨᱮᱫ ᱟᱹᱧ ᱡᱚᱛᱚ ᱦᱚᱲ ᱴᱷᱮᱱ, ᱱᱚᱣᱟ ᱡᱟᱦᱟᱸᱧ ᱢᱮᱱ ᱠᱮᱜᱼᱟ, ᱱᱚᱣᱟ ᱯᱳᱥᱴ ᱫᱚ ᱡᱚᱛᱚ ᱦᱚᱲ ᱡᱮᱢᱚᱱ ᱵᱚᱱ ᱯᱳᱥᱴ ᱢᱟ ᱜᱟᱯᱟ ᱥᱮᱛᱟᱜ 8 ᱵᱟᱡᱮ ᱠᱷᱚᱱ 9 ᱵᱟᱡᱮ ᱵᱷᱤᱛᱨᱤ ᱛᱮ᱾ ᱟᱵᱚᱨᱮᱱ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱮᱠᱴᱤᱵᱷ ᱢᱮᱱᱟᱜ ᱠᱚᱣᱟ, ᱡᱚᱛᱚ ᱡᱟᱭᱜᱟ ᱨᱮ ᱡᱮᱢᱚᱱ ᱵᱚᱱ ᱯᱳᱥᱴ ᱢᱟ᱾ ᱟᱨ ᱱᱚᱣᱟ ᱤᱭᱟᱹ ᱫᱚ ᱛᱤᱦᱤᱧ ᱫᱤᱱᱟᱹᱜ ᱟᱹᱭᱩᱵ ᱵᱷᱤᱛᱨᱤ ᱛᱮᱜᱮ ᱜᱚᱴᱟ ᱡᱟᱭᱜᱟ ᱨᱮᱜᱮ ᱮᱵᱮᱞᱮᱵᱚᱞᱚᱜᱼᱟ, ᱡᱟᱦᱟᱸ ᱯᱳᱥᱴ ᱦᱩᱭᱩᱜᱼᱟ, ᱪᱮᱫ ᱚᱞ ᱦᱩᱭᱩᱜᱼᱟ ᱟᱨ ᱪᱮᱫ ᱞᱮᱠᱟ, ᱚᱠᱚᱭ ᱠᱚ ᱢᱮᱱᱥᱚᱱ ᱠᱚ ᱦᱩᱭᱩᱜᱼᱟ, ᱪᱮᱫ ᱠᱚ, ᱚᱱᱟ ᱜᱟᱯᱟ ᱫᱤᱱᱟᱹᱱ ᱟᱯᱮ ᱥᱳᱥᱟᱞ ᱢᱤᱰᱤᱭᱟ ᱢᱟᱫᱽᱫᱷᱚᱢ ᱛᱮᱜᱮ ᱥᱮ ᱢᱤᱰᱤᱭᱟ ᱢᱟᱫᱽᱫᱷᱚᱢ ᱛᱮᱜᱮ ᱟᱯᱮ ᱮᱵᱮᱞᱮᱵᱚᱞ ᱯᱮ ᱧᱟᱢᱟ᱾ ᱠᱷᱚᱡᱽ ᱛᱚᱞᱟ ᱦᱚᱸ ᱠᱟᱹᱴᱤᱡ ᱦᱟᱛᱟᱣ ᱛᱟᱵᱚᱱ ᱯᱮ᱾ ᱟᱨ ᱜᱟᱯᱟ ᱡᱚᱛᱚ ᱦᱚᱲ, ᱡᱟᱹᱥᱛᱤ ᱜᱷᱟᱹᱲᱤᱡ ᱵᱟᱝ ᱞᱟᱜᱟᱜᱼᱟ ᱢᱤᱫᱴᱮᱱ ᱯᱳᱥᱴ ᱞᱟᱹᱜᱤᱫ, ᱠᱚᱢ ᱥᱮ ᱠᱚᱢ ᱟᱵᱚ 1 ᱠᱷᱚᱱ 1.5 ᱢᱤᱱᱤᱴ ᱵᱷᱤᱛᱨᱤ ᱨᱮᱜᱮ ᱯᱮᱭᱟ ᱡᱟᱭᱜᱟ ᱨᱮ, ᱯᱮᱭᱟ ᱯᱞᱟᱴᱯᱷᱚᱨᱢ ᱨᱮᱵᱚᱱ ᱯᱳᱥᱴ ᱫᱟᱲᱮᱭᱟᱜᱼᱟ᱾ ᱡᱟᱹᱥᱛᱤ ᱥᱚᱢᱚᱭ ᱦᱚᱸ ᱵᱟᱝ ᱞᱟᱜᱟᱜᱼᱟ᱾ ᱡᱟᱦᱟᱸᱭ ᱜᱮ ᱡᱟᱦᱟᱸ ᱛᱤᱱᱟᱹᱜ ᱠᱟᱹᱢᱤ ᱨᱮᱜᱮ ᱵᱮᱥᱛᱚ ᱨᱮᱵᱚᱱ ᱛᱟᱦᱮᱱ, ᱢᱤᱫ ᱜᱷᱟᱹᱲᱤ ᱟᱵᱚ ᱥᱟᱱᱛᱷᱟᱞ ᱡᱟᱹᱛ ᱞᱟᱹᱜᱤᱫ, ᱟᱵᱚ ᱟᱹᱫᱤᱵᱟᱹᱥᱤ ᱞᱟᱹᱜᱤᱫ ᱟᱵᱚ ᱵᱚᱱ ᱱᱟᱦᱟᱪᱟᱨ ᱦᱚᱪᱚᱜ ᱠᱟᱱ, ᱚᱱᱟ ᱵᱤᱨᱩᱫᱽ ᱨᱮ ᱟᱵᱚ ᱜᱟᱯᱟ ᱱᱚᱣᱟ ᱵᱚᱱ ᱠᱟᱹᱢᱤ ᱢᱟ᱾ ᱛᱚ ᱤᱧ ᱟᱥᱤᱧ ᱫᱚᱦᱚᱭᱟ ᱟᱯᱮ ᱡᱟᱹᱨᱩᱲ ᱜᱮ ᱱᱤᱱᱟᱹᱜ ᱜᱟᱱ ᱠᱟᱛᱷᱟ ᱡᱟᱹᱨᱩᱲ ᱯᱮ ᱫᱚᱦᱚᱭᱟ, ᱟᱨ ᱟᱯᱮ ᱟᱵᱚ ᱡᱟᱹᱛ ᱞᱟᱹᱜᱤᱫ, ᱟᱵᱚᱣᱟᱜ ᱢᱟᱭᱟᱢ ᱞᱟᱹᱜᱤᱫ ᱟᱯᱮ ᱱᱤᱱᱟᱹᱜ ᱜᱟᱱ ᱫᱚᱯᱮ ᱠᱟᱹᱢᱤ ᱛᱟᱵᱚᱱᱟ᱾ ᱟᱫᱚ ᱡᱚᱛᱚ ᱠᱚ